ᱥᱟᱨᱦᱟᱣ ᱥᱮᱞᱮᱫ ᱡᱚᱦᱟᱨ᱾ ᱤᱧᱟᱹᱜ ᱩᱯᱨᱩᱢ ᱫᱚ ᱥᱟᱨᱱᱟ ᱫᱷᱚᱨᱚᱢ, ᱫᱷᱚᱨᱚᱢ ᱜᱩᱨᱩ, ᱤᱧ ᱫᱚ ᱪᱮᱞᱟ ᱥᱩᱥᱤᱞ ᱢᱩᱨᱢᱩ ᱩᱯᱨᱩᱢ ᱛᱤᱧ᱾ ᱛᱮᱦᱮᱧ ᱫᱚ ᱯᱤᱞᱪᱩ ᱛᱤᱠᱤᱱ ᱠᱤᱱ ᱡᱩᱨᱤ ᱡᱚᱛᱟᱭᱮᱱ ᱡᱚᱠᱷᱮᱡ ᱨᱮᱭᱟᱜ ᱠᱟᱛᱷᱟᱧ ᱢᱮᱱᱮᱫ ᱛᱟᱵᱚᱱᱟ᱾ ᱯᱩᱱ ᱠᱷᱚᱛ ᱨᱮᱭᱟᱜ ᱡᱤᱣᱤ ᱡᱤᱱᱩ ᱠᱚ ᱡᱚᱛᱟᱜ ᱫᱚ, ᱩᱱᱠᱩ ᱧᱮᱞ ᱛᱮᱦᱚᱸ ᱟᱹᱠᱤᱱ ᱫᱚ ᱵᱟᱹᱠᱤᱱ ᱡᱚᱛᱟ ᱞᱮᱱ ᱜᱮ ᱠᱤᱱ ᱢᱮᱛᱟᱫ᱾ ᱢᱮᱱᱮᱫ ᱫᱚ ᱡᱤᱣᱤ ᱡᱤᱱᱩ ᱫᱷᱚᱨᱢᱚ ᱨᱮᱱ ᱜᱮ ᱢᱤᱫ ᱦᱟᱹᱴᱤᱧ, ᱡᱟᱦᱟᱸ ᱡᱤᱣᱤᱭᱟᱱ ᱦᱟᱹᱬᱩ ᱜᱟᱹᱲᱤ ᱚᱱᱠᱟ ᱟᱭᱢᱟ ᱜᱟᱱ ᱠᱚ ᱪᱮᱫᱠᱟ ᱡᱚᱛᱟᱜ, ᱯᱤᱞᱪᱩ ᱛᱟᱹᱠᱤᱱ ᱫᱚ ᱩᱱᱠᱩ ᱪᱮᱫᱠᱟ ᱡᱚᱛᱟᱜ ᱟᱠᱚ, ᱡᱟᱦᱟᱸ ᱛᱚᱞ ᱢᱤᱫᱚᱜ ᱡᱩᱨᱤ ᱡᱚᱛᱟ ᱞᱮᱠᱟ, ᱩᱱᱠᱤᱱ ᱫᱚ ᱯᱤᱞᱪᱩ ᱛᱟᱹᱠᱤᱱ ᱫᱚ ᱚᱱᱟ ᱫᱚ ᱜᱮ ᱠᱤᱱ ᱢᱮᱛᱟᱫ᱾ ᱢᱟ ᱤᱧ ᱫᱚ ᱚᱞ ᱪᱤᱠᱤ ᱠᱚᱧ ᱯᱨᱚᱪᱟᱨᱮᱫ ᱛᱟᱵᱚᱱᱟ, ᱚᱞ ᱪᱤᱠᱤ ᱚᱞ ᱛᱮᱜᱮ᱾ ᱟᱨ ᱟᱵᱚ ᱱᱚᱣᱟ ᱫᱚ ᱦᱤᱛᱟᱹᱞ ᱨᱮ ᱢᱮᱱᱟᱜ ᱟᱠᱟᱫ, ᱢᱟᱲᱟᱝ ᱦᱟᱹᱴᱤᱧ ᱦᱤᱛᱟᱹᱞ ᱨᱮ ᱡᱟᱦᱟᱸ ᱚᱞ ᱜᱩᱨᱩ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱟᱠᱟᱫ ᱦᱤᱛ ᱦᱚᱨ ᱵᱟᱨ ᱦᱤᱛᱟᱹᱞ ᱫᱚ ᱯᱮ ᱦᱟᱹᱴᱤᱧ ᱛᱮ ᱦᱟᱹᱴᱤᱧ ᱟᱠᱟᱱ᱾ ᱦᱤ ᱛᱮᱫᱚ ᱦᱤᱛᱟᱹᱞ, ᱦᱚ ᱛᱮᱫᱚ ᱦᱚᱨ ᱥᱮᱨᱮᱧ, ᱵᱟ ᱛᱮᱫᱚ ᱵᱟᱸᱠᱷᱮᱲ, ᱥᱟᱱᱟᱢ ᱞᱮᱠᱟᱱᱟᱜ ᱢᱮᱱᱟᱜ ᱟᱠᱟᱫ᱾ ᱮᱸᱜᱟᱧ ᱠᱚ ᱟᱹᱯᱩᱧ ᱠᱚ, ᱢᱤᱫ ᱜᱩᱨᱩ ᱢᱤᱫ ᱪᱤᱠᱤ, ᱢᱤᱫ ᱜᱩᱨᱩ ᱚᱞ ᱪᱤᱠᱤ ᱯᱟᱸᱡᱟ ᱟᱹᱱᱤᱡ ᱜᱮ ᱟᱵᱚ ᱥᱟᱨᱱᱟ ᱫᱷᱚᱨᱚᱢ ᱜᱩᱨᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱟᱸᱡᱟ ᱟᱹᱱᱤᱡ ᱜᱮ ᱟᱵᱚᱣᱟᱜ ᱫᱷᱚᱨᱚᱢ ᱫᱚᱨᱦᱚᱜᱼᱟ, ᱥᱟᱨᱱᱟ ᱫᱷᱚᱨᱚᱢ ᱫᱚᱨᱦᱚᱜᱼᱟ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱹᱪᱷᱤ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱦᱤᱛ ᱦᱚᱨ ᱵᱟᱨ ᱱᱚᱣᱟ ᱠᱚ ᱢᱮᱱᱮᱫ ᱛᱟᱵᱚᱱᱟ᱾ ᱥᱟᱱᱟᱢ ᱮᱸᱜᱟᱧ ᱠᱚ ᱟᱹᱯᱩᱧ ᱠᱚ ᱥᱟᱨᱦᱟᱣ ᱥᱮᱞᱮᱫ ᱡᱚᱦᱟᱨ᱾